ᱠᱚᱠᱲᱟᱡᱷᱟᱲ ᱨᱮ 19 ᱵᱚᱪᱷᱚᱨ ᱵᱚᱭᱚᱥ ᱨᱮᱱ ᱠᱚᱲᱟ ᱵᱮᱱᱤᱥ ᱢᱩᱨᱢᱩ ᱧᱩᱛᱩᱢᱟᱱ ᱠᱚᱲᱟ ᱜᱚᱡ ᱠᱟᱛᱮ ᱪᱟ ᱵᱟᱜᱟᱱ ᱨᱮᱠᱚ ᱛᱚᱯᱟᱣ ᱠᱟᱫᱮ ᱛᱟᱦᱮᱸᱜᱼᱟ᱾ ᱵᱟᱰᱟᱭ ᱞᱮᱠᱟᱛᱮ ᱜᱚᱜᱚᱡ ᱦᱚᱲ ᱫᱚᱠᱤᱱ ᱛᱟᱦᱮᱸ ᱠᱟᱱᱟ ᱮᱞᱵᱤᱭᱟᱥ ᱢᱩᱨᱢᱩ ᱟᱨ ᱢᱤᱫ ᱦᱚᱲ ᱫᱚᱭ ᱛᱟᱦᱮᱸ ᱠᱟᱱᱟ ᱥᱩᱱᱤᱞ ᱴᱩᱰᱩ᱾ ᱵᱟᱰᱟᱭ ᱞᱮᱠᱟᱛᱮ ᱮᱞᱵᱤᱭᱟᱥ ᱢᱩᱨᱢᱩ ᱫᱚ ᱱᱤᱛᱚᱜ ᱯᱩᱞᱤᱥ ᱠᱚ ᱦᱟᱡᱚᱛ ᱟᱠᱟᱫᱮᱭᱟ᱾ ᱟᱠᱚ ᱚᱲᱟᱜ ᱨᱮᱱ ᱦᱚᱲᱟᱜ ᱞᱟᱹᱭ ᱞᱮᱠᱟᱛᱮ ᱪᱟᱞᱟᱣᱮᱱ 30 ᱡᱩᱱ ᱦᱤᱞᱳᱜ ᱠᱷᱚᱱ ᱜᱮ ᱟᱫ ᱟᱠᱟᱱ ᱛᱟᱦᱮᱸᱜᱼᱟ ᱟᱨ ᱵᱟᱠᱚ ᱧᱟᱢ ᱞᱮᱫᱮ ᱛᱟᱦᱮᱸᱜᱼᱟ᱾ ᱟᱥᱚᱞ ᱜᱷᱚᱴᱚᱱᱟ ᱨᱮᱭᱟᱜ ᱨᱚᱦᱚᱥᱭᱚ ᱫᱚ ᱪᱮᱫ ᱠᱟᱱᱟ ᱱᱤᱛ ᱦᱟᱹᱵᱤᱡ ᱛᱮ ᱵᱟᱝ ᱵᱟᱲᱟᱭ ᱠᱟᱱᱟ᱾ ᱟᱨ ᱚᱠᱚᱭ ᱜᱚᱡ ᱦᱚᱪᱚ ᱟᱠᱟᱫ ᱩᱱᱤ ᱠᱚᱲᱟ ᱵᱮᱱᱤᱥ ᱢᱩᱨᱢᱩ, ᱵᱮᱱᱤᱥ ᱢᱩᱨᱢᱩ ᱧᱩᱛᱩᱢᱟᱱ ᱠᱚᱲᱟ ᱚᱲᱟᱜ ᱫᱚ ᱦᱩᱭᱩᱜ ᱠᱟᱱᱟ ᱪᱤᱨᱟᱝ ᱡᱮᱞᱟ ᱨᱮᱭᱟᱜ ᱨᱩᱱᱤᱠᱷᱟᱛᱟ ᱠᱟᱱᱴᱷᱟᱞᱢᱟᱨᱤ ᱟᱹᱛᱩ ᱨᱮ᱾ তুই মারছে নাকি রে? ওই, তুই মারছে? হ্যাঁ? কিয় মারছে? কিয় মারছে? আমিতো মাৰা নাই, আমাৰ কিবা আৰু একটা পাৰ্টনাৰ আছে। কি দিয়ে মাৰছে? কি দিয়ে মাৰছে? হা? কিবা দিয়ে মাৰিছে আৰু কি, মানে কিবা ডাণ্টা দিয়ে। লাঠি দিয়ে মাৰা। পুলিচ লাঠি দিয়ে মাৰছে। লাইট বাঢ়াই যাবে। অকলে মাৰছে নেকি? লাঠি দিয়ে? দৰ্জাটা খুলি ল না, পাগল বুজে। નથી, એ બીટી નથી. બેનાસુસ. હા. মুৰ্মু। কি কাম কৰে এনে? ᱞᱟᱹᱭᱟᱵᱮᱱ ᱵᱟᱹᱦᱩ᱾ কম্পিউটাৰ চলাব লাগছিল। কম্পিউটাৰ চলায়। ৰেণুকাচাৰ হয়। কেইদিনৰ পৰা হেৰাইছে? মংগলবাৰে পাৰ হৈছে। মংগলবাৰে।